ᱪᱚᱞᱚ᱾ ᱦᱮᱸ᱾ ᱫᱮᱭᱟ ᱠᱚ, ᱫᱮᱭᱟ ᱠᱚ ᱮᱥᱮᱫ ᱢᱮ᱾ ᱮᱥᱮᱫ ᱢᱮ, ᱦᱮᱸ, ᱦᱩᱭᱱᱟ᱾ ᱳᱠᱮ᱾ Ready, ready. ᱳᱠᱮ᱾ ᱪᱚᱞᱚ᱾ ᱦᱮᱸ᱾ ᱟᱢ ᱱᱚᱣᱟ ᱞᱮᱠᱟ ᱨᱚᱲᱟ᱾ ᱱᱚᱣᱟ ᱨᱮ᱾ ᱞᱚᱜᱚᱱ ᱧᱟᱯᱟᱢᱚᱜᱼᱟ᱾ ᱢᱤᱫᱴᱟᱝ ᱱᱚᱣᱟ ᱠᱟᱱᱟ᱾ ᱡᱷᱟᱹᱞ ᱧᱚᱜ ᱜᱮ ᱛᱟᱦᱮᱱ ᱢᱮ᱾ ᱢᱟ᱾ ᱟᱢ ᱯᱷᱳᱴᱳ ᱮᱢ ᱢᱟᱢᱩ᱾ ᱦᱮᱸ, ᱟᱢ ᱯᱟᱹᱨᱤ ᱫᱚᱦᱚᱭ ᱛᱟᱢ, ᱠᱮᱢᱮᱨᱟ ᱫᱚᱦᱚᱭ ᱛᱟᱢ᱾ ᱩᱫᱩᱜᱟᱢ, ᱩᱫᱩᱜᱟᱢ᱾ ᱠᱮᱢᱮᱨᱟᱢᱮᱱ, ᱠᱮᱢᱮᱨᱟ ᱫᱚᱦᱚᱭ ᱢᱮ᱾ ᱟᱢ ᱦᱚᱸ, ᱟᱢ ᱦᱚᱸ ᱩᱫᱩᱜᱟᱢ, ᱟᱢ ᱦᱚᱸ, ᱟᱢ ᱦᱚᱸ ᱩᱫᱩᱜᱟᱢ᱾ ᱦᱮᱸ, ᱥᱩᱨᱩᱜ ᱵᱮᱱ, ᱟᱹᱪᱩᱨᱚᱜ ᱵᱮᱱ ᱩᱱᱤ ᱴᱷᱮᱡ᱾ ᱪᱮᱛᱟᱱ ᱥᱮᱫ ᱫᱟᱨᱮ ᱦᱟᱥᱟ ᱢᱟᱛᱠᱚᱢ ᱫᱟᱨᱮ ᱧᱮᱞᱚᱜ ᱠᱟᱱᱟ᱾ ᱪᱚᱞᱚ, ᱯᱷᱟᱥᱴ, ᱯᱷᱟᱥᱴ ᱠᱟᱹᱢᱤ ᱠᱟᱱᱟ᱾ ᱩᱱᱤ ᱫᱚ ᱰᱟᱺᱜᱩᱣᱟᱹ ᱰᱟᱭᱨᱮᱠᱴᱚᱨ᱾ ᱟᱫᱚ ᱱᱚᱛᱮ ᱢᱟ ᱵᱟᱯᱮ ᱠᱚᱭᱚᱜ ᱠᱟᱱ, ᱪᱮᱫ ᱯᱮ ᱧᱩᱭᱫᱟ? ᱩᱱᱤ ᱢᱟ ᱟᱛᱟᱝ ᱛᱮ ᱤᱭᱟᱹᱣ ᱠᱟᱫᱮ, ᱫᱟᱱᱟᱝ ᱠᱟᱫᱮ᱾ ᱱᱚᱰᱮ ᱱᱩᱠᱩ ᱧᱮᱞ ᱫᱟᱲᱮ ᱠᱚ ᱠᱟᱱᱟ ᱯᱮ, ᱱᱩᱠᱩ ᱰᱟᱺᱜᱩᱣᱟᱹ ᱠᱩᱲᱤ ᱟᱨ ᱠᱚᱲᱟ ᱠᱚ ᱛᱟᱹᱲᱤ ᱠᱚ ᱧᱩᱭᱫᱟ᱾ ᱟᱨ ᱱᱩᱠᱩ ᱪᱮᱫ ᱞᱮᱠᱟ ᱦᱤᱨᱳᱭᱤᱱ ᱮ ᱪᱚᱥᱢᱟ ᱟᱠᱟᱱ ᱛᱟᱞᱮ᱾ ᱛᱟᱹᱲᱤ ᱠᱚ ᱧᱩᱭᱫᱟ ᱱᱩᱠᱩ, ᱱᱤᱛᱚᱜ ᱱᱩᱠᱩ ᱱᱚᱣᱟ ᱠᱚᱨᱮᱱ ᱢᱮᱱᱟᱜ ᱠᱚᱣᱟ, ᱴᱷᱤᱠ ᱜᱮᱭᱟ, ᱟᱭᱢᱟ ᱰᱷᱮᱨ ᱢᱮᱱᱟᱜ ᱠᱚᱣᱟ᱾ ᱟᱯᱮ ᱡᱮ ᱵᱩᱞᱩᱜ ᱟᱯᱮ, ᱟᱯᱮ ᱫᱚ ᱟᱞᱚᱯᱮ ᱧᱩᱭᱟ᱾ ᱵᱩᱞᱩᱜ ᱟᱯᱮ, ᱛᱟᱹᱲᱤ ᱟᱞᱚᱯᱮ ᱧᱩᱭᱟ, ᱠᱩᱲᱤ ᱦᱚᱲ᱾ ᱮᱠᱫᱚᱢ ᱟᱹᱱᱤ ᱫᱤᱡ ᱱᱟ ᱢᱟᱢᱟ᱾ ᱠᱚᱴᱮᱡ ᱯᱮ᱾ ᱟᱨ ᱱᱩᱠᱩ, ᱱᱩᱭ ᱫᱩᱲᱩᱵ ᱠᱟᱱᱟᱭ, ᱱᱩᱭ ᱦᱚᱸ ᱧᱩᱭ ᱠᱟᱱᱟᱭ᱾ ᱵᱩᱞ ᱱᱟᱭ, ᱵᱩᱞ ᱱᱟᱭ, ᱱᱤᱛᱚᱜ ᱜᱩᱲᱫᱟᱹ ᱧᱩᱨᱩᱭᱮᱱᱟ ᱱᱚᱜᱼᱚᱭ ᱪᱚᱴ ᱠᱷᱚᱡ᱾ ᱜᱩᱲᱫᱟᱹᱣ ᱱᱟ, ᱱᱟᱥᱮ ᱥᱟᱵ ᱧᱚᱜ ᱠᱟᱭ ᱯᱮ᱾ ᱤᱥ, ᱢᱮᱱ ᱢᱮᱱ ᱫᱟ ᱟᱢ ᱦᱚᱸ ᱱᱚᱛᱮ ᱯᱟᱹᱥᱤᱨᱚᱜ ᱟᱢ᱾ ᱤᱧ ᱦᱚᱸᱠᱚ ᱚᱴᱟᱝ ᱜᱚᱜ ᱠᱟᱱᱟ᱾ ᱪᱮᱫ ᱯᱮ ᱧᱩᱭᱫᱟ ᱠᱟᱹᱴᱤᱡ ᱞᱟᱹᱭ ᱯᱮᱥᱮ? ᱟᱯᱮ ᱞᱟᱹᱭ ᱛᱟᱵᱚᱱ ᱯᱮᱥᱮ ᱠᱩᱲᱤ ᱠᱚ᱾ ᱵᱟᱥᱚᱱᱛᱤ, ᱪᱮᱫ ᱮᱢ ᱧᱩᱭᱫᱟ? ᱠᱷᱤᱡᱩᱨ ᱛᱟᱹᱲᱤ᱾ ᱠᱷᱤᱡᱩᱨ ᱛᱟᱹᱲᱤ᱾ ᱠᱷᱤᱡᱩᱨ ᱛᱟᱹᱲᱤ᱾ ᱟᱢ ᱪᱮᱫ ᱮᱢ ᱧᱩᱭᱫᱟ? ᱪᱮᱫ ᱮᱢ ᱧᱩᱭᱫᱟ? ᱠᱟᱹᱴᱤᱡ ᱞᱟᱹᱭ ᱢᱮ᱾ ᱠᱷᱤᱡᱩᱨ ᱛᱟᱹᱲᱤ᱾ ᱠᱷᱤᱡᱩᱨ ᱛᱟᱹᱲᱤ ᱧᱩᱭᱫᱟ᱾ ᱟᱯᱮ? ᱟᱯᱮ ᱦᱚᱸ? ᱟᱯᱮ ᱦᱚᱸ ᱚᱱᱟᱜᱮ? ᱵᱟᱞᱮ ᱰᱟᱱᱥ ᱫᱟᱲᱮᱭᱟᱜ ᱠᱟᱱᱟ, ᱰᱟᱱᱥᱟᱨ ᱠᱚ ᱵᱟᱠᱚ ᱰᱟᱱᱥ ᱫᱟᱲᱮᱭᱟᱜ, ᱚᱱᱟᱛᱮ ᱛᱟᱹᱲᱤ ᱱᱚᱣᱟᱛᱮ ᱤᱱᱟᱹ ᱠᱷᱟᱡ ᱠᱚ ᱵᱩᱞ ᱧᱚᱜᱚᱜ ᱟᱠᱚ, ᱵᱩᱞ᱾ ᱟᱪᱪᱷᱟ᱾ ᱱᱩᱠᱩ ᱫᱚ ᱵᱟᱠᱚ ᱰᱟᱱᱥ ᱫᱟᱲᱮᱭᱟᱜ ᱠᱟᱱᱟ, ᱚᱱᱟ ᱵᱟᱠᱷᱨᱟ ᱛᱮ ᱱᱩᱠᱩ ᱫᱚ ᱛᱟᱹᱲᱤ ᱠᱚ ᱧᱩᱭᱫᱟ᱾ ᱟᱨ ᱱᱚᱛᱮ ᱠᱚᱲᱟ ᱠᱚᱦᱚᱸ ᱠᱚ ᱧᱩᱭᱫᱟ᱾ ᱴᱷᱤᱠ᱾ ᱩᱞᱤ ᱫᱟᱜ ᱡᱚᱨᱚᱜ ᱠᱟᱱ ᱛᱤᱧᱟ ᱤᱧ ᱦᱚᱸ᱾ ᱴᱷᱤᱠ᱾ ᱪᱮᱫ, ᱪᱮᱫ? ᱫᱟᱜ ᱯᱮ ᱦᱤᱨᱤᱡ ᱜᱚᱫ ᱠᱟᱜᱼᱟ᱾ ᱪᱮᱫ ᱯᱮ ᱞᱟᱸᱫᱟᱭᱮᱫᱟ ᱟᱯᱮ? ᱟᱯᱮ ᱞᱟᱸᱫᱟ ᱵᱟᱹᱭᱥᱟᱹ ᱧᱚᱜ, ᱞᱟᱸᱫᱟᱭ ᱯᱮ ᱵᱟᱹᱭᱥᱟᱹ ᱧᱚᱜ᱾ ᱦᱮᱸ? ᱟᱞᱚ ᱯᱮ ᱞᱟᱡᱟᱜᱼᱟ᱾ ᱟᱪᱪᱷᱟ, ᱟᱢ ᱪᱮᱫ ᱮᱢ ᱞᱟᱸᱫᱟ ᱠᱮᱫᱟ ᱟᱵᱮᱱ ᱛᱟᱭᱱᱚᱢ ᱨᱮ? ᱞᱟᱦᱟᱛᱮ ᱰᱨᱮᱥ ᱠᱚᱠᱚ ᱪᱮᱧᱡᱚᱜ ᱠᱟᱱᱟ᱾ ᱰᱨᱮᱥ ᱠᱚ ᱪᱮᱧᱡᱚᱜ ᱠᱟᱱᱟ, ᱛᱮᱠᱚ ᱞᱟᱸᱫᱟᱭᱟ ᱵᱟᱝ? ᱱᱚᱰᱮ, ᱱᱚᱰᱮ᱾ ᱵᱟᱱᱟ ᱦᱚᱲ ᱛᱟᱭᱚᱢ, ᱟᱢ ᱦᱚᱸ ᱛᱟᱭᱚᱢ ᱥᱮᱫ ᱠᱚᱭᱚᱜ ᱢᱮ, ᱟᱢ ᱦᱚᱸ ᱛᱟᱭᱚᱢ ᱥᱮᱫ ᱠᱚᱭᱚᱜ ᱢᱮ᱾ ᱠᱚᱭᱚᱜ, ᱠᱚᱭᱚᱜ ᱢᱮ᱾ ᱦᱮᱸ, ᱟᱨᱦᱚᱸ ᱛᱟᱲᱟᱢ ᱢᱮ, ᱟᱨᱦᱚᱸ ᱠᱚᱭᱚᱜ ᱢᱮ᱾ ᱠᱚᱭᱚᱜ ᱢᱮ᱾ ᱟᱨᱦᱚᱸ ᱛᱟᱭᱚᱢ ᱥᱮᱫ ᱠᱚᱭᱚᱜ ᱢᱮ᱾ ᱛᱚᱵᱮ ᱜᱟᱛᱮ ᱠᱚ, ᱱᱤᱛᱚᱜ ᱱᱚᱜᱼᱚ ᱱᱟ ᱵᱩᱨᱩ ᱞᱟᱛᱟᱨ ᱨᱮ ᱱᱤᱛᱚᱜ ᱱᱩᱠᱩ ᱰᱟᱱᱥ ᱠᱩᱲᱤ ᱠᱚᱲᱟ ᱱᱤᱛᱚᱜ ᱰᱟᱱᱥ ᱞᱟᱹᱜᱤᱫ ᱠᱚ ᱱᱚᱰᱮ ᱠᱚ ᱞᱟᱭᱤᱱᱚᱜ ᱠᱟᱱᱟ ᱱᱩᱠᱩ᱾ ᱟᱨ ᱟᱹᱰᱤ ᱵᱚᱥ, ᱟᱹᱰᱤ ᱢᱚᱡᱽ ᱢᱚᱡᱽ ᱧᱮᱞᱚᱜ ᱠᱟᱱᱟ, ᱞᱳᱠᱮᱥᱚᱱ ᱟᱹᱰᱤ ᱪᱷᱚᱜ ᱧᱮᱞᱚᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ? ᱮ ᱵᱤᱢᱚᱞ, ᱪᱮᱫ ᱞᱮᱠᱟ ᱵᱩᱡᱷᱟᱹᱜ ᱠᱟᱱᱟ ᱵᱤᱢᱚᱞ? ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ᱾ ᱟᱨ ᱱᱩᱠᱩᱣᱟᱜ ᱱᱤᱛᱚᱜ ᱰᱟᱱᱥ ᱵᱚᱱ ᱧᱮᱞᱟ, ᱪᱮᱫ ᱞᱮᱠᱟ ᱜᱚᱡᱚᱵ ᱠᱚ ᱰᱟᱱᱥ ᱫᱟ᱾ ᱟᱹᱰᱤ ᱪᱮᱦᱨᱟ ᱠᱚ ᱰᱟᱱᱥ ᱫᱟᱲᱮᱭᱟᱜᱼᱟ, ᱴᱷᱤᱠ ᱜᱮᱭᱟ? ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ, ᱪᱮᱫ ᱞᱮᱠᱟ ᱠᱚ ᱰᱟᱱᱥ ᱫᱟ᱾ ᱪᱩᱸᱫᱩᱭ ᱵᱮᱱ, ᱪᱩᱸᱫᱩᱭ ᱵᱮᱱ᱾ ᱢᱚᱡᱽ ᱜᱮ ᱪᱩᱸᱫᱩᱜ ᱠᱟᱱᱟ, ᱚᱱᱠᱟᱭ ᱵᱮᱱ᱾ ᱛᱚᱵᱮ ᱜᱟᱛᱮ ᱠᱚ, ᱱᱤᱛᱚᱜ ᱫᱚ ᱦᱚᱸᱜᱼᱚᱭ ᱥᱩᱴᱤᱝ ᱥᱩᱴᱤᱝ ᱛᱮ ᱱᱚᱸᱰᱮ ᱞᱮ ᱫᱩᱲᱩᱵ ᱡᱤᱨᱟᱹᱣ ᱠᱟᱱᱟ᱾ ᱟᱹᱰᱤ ᱵᱟᱹᱭᱥᱟᱹᱣ ᱜᱮ ᱥᱤᱛᱩᱝ ᱠᱟᱱᱟ, ᱚᱱᱟ ᱵᱟᱠᱷᱨᱟ ᱛᱮ᱾ ᱟᱨ ᱱᱩᱠᱩ ᱱᱚᱣᱟ ᱠᱚᱨᱮ ᱦᱤᱨᱳᱭᱤᱱ ᱠᱚ, ᱦᱤᱨᱳ ᱠᱚ ᱢᱮᱱᱟᱜ ᱠᱚᱣᱟ᱾ ᱱᱚᱛᱮ ᱨᱮ ᱱᱩᱭ ᱫᱟᱫᱟ ᱦᱚᱸᱭ ᱵᱩᱴᱩᱢ ᱠᱟᱱ ᱛᱟᱞᱮᱭᱟ᱾ ᱪᱮᱫᱟᱜ ᱩᱫᱽᱜᱟᱹᱨ? ᱪᱟᱞᱟᱜ ᱞᱟᱹᱜᱤᱫ ᱮᱴᱟᱜ ᱥᱮᱫ, ᱠᱩᱲᱤ ᱴᱷᱮᱡ ᱧᱟᱯᱟᱢ᱾ ᱟᱪᱪᱷᱟ, ᱟᱪᱪᱷᱟ, ᱚᱱᱟ ᱵᱟᱠᱷᱨᱟ ᱛᱮ᱾ ᱥᱟᱯᱲᱟᱣ ᱥᱟᱯᱲᱟᱜ ᱞᱟᱹᱜᱤᱫ, ᱦᱮᱸ᱾ ᱧᱟᱯᱟᱢ ᱠᱟᱛᱮᱢ ᱦᱮᱡ ᱠᱟᱱᱟ ᱥᱮ? ᱵᱟᱭ ᱪᱟᱞᱟᱜ ᱞᱟᱹᱜᱤᱫ ᱤᱧ, ᱮᱴᱟᱜᱟᱜ ᱤᱧ ᱟᱨ ᱱᱩᱠᱩ ᱱᱚᱛᱮ ᱨᱮ ᱵᱤᱴᱤ ᱛᱟᱠᱚ ᱰᱟᱱᱥ ᱜᱨᱩᱯ ᱠᱩᱲᱤ ᱠᱚ ᱱᱩᱠᱩ ᱧᱮᱞ ᱠᱚ ᱠᱷᱟᱡ ᱯᱮ, ᱦᱟᱱᱛᱮ ᱨᱮ ᱰᱟᱱᱥ ᱜᱨᱩᱯ ᱠᱚᱲᱟ ᱠᱚ ᱢᱮᱱᱟᱜ ᱠᱚᱣᱟ ᱱᱩᱠᱩ ᱵᱟᱨ ᱜᱚᱴᱮᱡ᱾ ᱟᱨ ᱱᱩᱜᱼᱩ ᱱᱚᱛᱮ ᱨᱮ ᱢᱮᱱᱟᱭᱟ, ᱱᱩᱠᱩ ᱱᱚᱛᱮ ᱨᱮ᱾ ᱢᱟ, ᱦᱤᱨᱳᱭᱤᱱ, ᱦᱟᱭ ᱢᱮ ᱵᱚᱥᱚᱱᱛᱤ᱾ ᱦᱟᱭ᱾ ᱪᱮᱫ ᱞᱮᱠᱟ ᱵᱩᱡᱷᱟᱹᱜ ᱠᱟᱱᱟ ᱞᱟᱥᱴ ᱥᱚᱢᱚᱭ ᱨᱮ? ᱢᱚᱡᱽ ᱜᱮ? ᱵᱩᱡᱷᱟᱹᱜ ᱠᱟᱱᱟ, ᱢᱚᱡᱽ ᱜᱮ ᱵᱩᱡᱷᱟᱹᱜ ᱠᱟᱱᱟ᱾ ᱛᱷᱚᱲᱟ ᱥᱤᱛᱩᱝ ᱛᱮ ᱛᱷᱚᱲᱟ ᱞᱟᱸᱜᱟ ᱜᱮ ᱵᱩᱡᱷᱟᱹᱜ ᱠᱟᱱᱟ᱾ ᱫᱟᱠᱟ ᱫᱚᱢ ᱡᱚᱢ ᱠᱟᱫᱟ ᱥᱮ ᱵᱟᱝ? ᱮᱱᱟᱝ ᱤᱧ ᱡᱚᱢ ᱠᱟᱫᱟ, ᱱᱤᱛᱚᱜ ᱫᱚ ᱵᱟᱹᱧ ᱡᱚᱢ ᱠᱟᱫᱟ᱾ ᱪᱟᱴᱱᱤ? ᱥᱟᱞᱟᱫ᱾ ᱵᱟᱠᱚ ᱮᱢ ᱠᱟᱜ ᱢᱮᱭᱟ? ᱵᱟᱝ᱾ ᱛᱚ, ᱯᱟᱹᱥᱤ ᱜᱩᱡᱩᱜ ᱨᱮ ᱪᱮᱫ ᱞᱮᱠᱟᱢ ᱟᱴᱠᱟᱨ ᱫᱟ? ᱟᱹᱣᱨᱤ ᱯᱟᱹᱥᱤ ᱜᱩᱡᱩᱜᱼᱟ᱾ ᱟᱹᱣᱨᱤ ᱯᱟᱹᱥᱤ ᱜᱩᱡᱩᱜᱼᱟ᱾ ᱚᱱᱟ ᱨᱮᱱᱟᱜ ᱨᱤᱭᱮᱠᱥᱚᱱ ᱫᱚ ᱪᱮᱫ ᱞᱮᱠᱟ ᱦᱩᱭᱩᱜ ᱠᱟᱱ ᱛᱤᱧ ᱯᱟᱹᱥᱤ ᱜᱩᱡᱩᱜ? ᱟᱨ ᱱᱚᱜᱼᱚ ᱱᱚᱣᱟ ᱟᱞᱮ ᱫᱚ ᱱᱚᱜᱼᱚ ᱱᱚᱣᱟ ᱞᱳᱠᱮᱥᱚᱱ ᱨᱮᱞᱮ